ᱡᱚᱭ ᱢᱟᱹᱥᱤ, ᱡᱤᱥᱩ ᱢᱟᱨᱟᱝ᱾ ᱟᱯᱮ ᱥᱟᱱᱟᱢ ᱠᱚ ᱪᱮᱫ ᱞᱮᱠᱟ ᱦᱮᱱᱟᱜ ᱯᱮᱭᱟ? ᱤᱧ ᱟᱥᱚᱜ ᱠᱟᱱᱟ ᱤᱥᱥᱚᱨᱟᱜ ᱫᱟᱭᱟ ᱫᱩᱞᱟᱹᱲ ᱛᱮ ᱟᱯᱮ ᱥᱟᱱᱟᱢ ᱠᱚ ᱱᱟᱯᱟᱭ ᱜᱮ ᱦᱮᱱᱟᱜ ᱯᱮᱭᱟ᱾ ᱫᱮᱞᱟ ᱵᱚᱱ ᱛᱚᱵᱮ ᱯᱟᱨᱚᱢᱮᱱ ᱫᱤᱱ ᱞᱮᱠᱟ ᱛᱤᱦᱤᱧ ᱦᱚᱸ ᱟᱨ ᱢᱤᱫᱴᱮᱱ ᱱᱟᱣᱟᱱᱟᱜ ᱤᱥᱥᱚᱨᱟᱜ ᱠᱟᱛᱷᱟ ᱵᱚ ᱟᱸᱡᱚᱢᱟ, ᱡᱮ ᱛᱤᱦᱤᱧ ᱦᱚᱸ ᱟᱵᱚ ᱵᱟᱭᱵᱮᱞ ᱟᱨ ᱯᱟᱴ ᱦᱚᱛᱮ ᱛᱮ ᱤᱥᱥᱚᱨ ᱟᱵᱚ ᱪᱮᱫ ᱮ ᱢᱮᱛᱟ ᱵᱚᱱ ᱠᱟᱱᱟ ᱟᱨ ᱪᱮᱫ ᱮ ᱜᱟᱞᱢᱟᱨᱟᱣ ᱵᱚᱱ ᱠᱟᱱᱟ ᱛᱤᱦᱤᱧᱟᱜ ᱵᱟᱭᱵᱮᱞ ᱯᱟᱴ ᱨᱮ᱾ ᱫᱮᱞᱟ ᱵᱚᱱ ᱛᱚᱵᱮ ᱡᱚᱛᱚ ᱦᱚᱲ ᱢᱤᱫ ᱢᱚᱱ ᱛᱮᱵᱚ ᱟᱸᱡᱚᱢᱟ᱾ ᱛᱤᱦᱤᱧᱟᱜ ᱯᱟᱹᱦᱤᱞ ᱯᱟᱴ ᱫᱚ ᱠᱚᱨᱤᱱᱛᱤ ᱠᱚᱴᱷᱮᱱ ᱫᱚᱥᱟᱨ ᱪᱤᱴᱷᱤ 4 ᱨᱮᱭᱟᱜ 7 ᱠᱷᱚᱱ 15 ᱦᱟᱹᱵᱤᱡ᱾ ᱟᱫᱚ ᱮᱱᱦᱚᱸ ᱱᱚᱣᱟ ᱫᱷᱚᱱ ᱫᱚ ᱦᱟᱥᱟ ᱨᱮᱭᱟᱜ ᱵᱚᱡᱚᱱ ᱠᱚᱨᱮ ᱢᱮᱱᱟᱜ ᱛᱟᱞᱮᱭᱟ, ᱱᱚᱣᱟ ᱩᱫᱩᱜ ᱞᱟᱹᱜᱤᱫ ᱵᱟᱝᱢᱟ ᱱᱚᱝᱠᱟᱱ ᱟᱥᱟᱢᱵᱮᱲ ᱫᱟᱲᱮ ᱫᱚ ᱤᱥᱥᱚᱨ ᱠᱷᱚᱱ ᱠᱟᱱᱟ ᱢᱮᱱᱛᱮ, ᱟᱞᱮ ᱠᱷᱚᱱ ᱫᱚ ᱵᱟᱝ᱾ ᱟᱞᱮ ᱫᱚ ᱥᱟᱱᱟᱢ ᱥᱮᱡ ᱛᱮᱞᱮ ᱥᱟᱥᱤᱛᱚᱜ ᱠᱟᱱᱟ, ᱢᱮᱱᱠᱷᱟᱱ ᱵᱟᱞᱮ ᱠᱩᱪᱤᱛᱚᱜ ᱠᱟᱱᱟ᱾ ᱟᱹᱫᱩᱜ ᱢᱟᱹᱫᱩᱜᱚᱜ ᱠᱟᱱᱟᱞᱮ, ᱢᱮᱱᱠᱷᱟᱱ ᱵᱟᱞᱮ ᱟᱸᱥ ᱪᱷᱩᱴᱟᱹᱜ ᱠᱟᱱᱟ᱾ ᱥᱟᱱᱛᱟᱣ ᱚᱪᱚᱜ ᱠᱟᱱᱟᱞᱮ, ᱢᱮᱱᱠᱷᱟᱱ ᱵᱟᱞᱮ ᱵᱟᱹᱜᱤ ᱜᱤᱰᱤᱣᱟᱜ ᱠᱟᱱᱟ᱾ ᱠᱟᱹᱲᱜᱩ ᱵᱷᱤᱸᱫᱟᱹᱲ ᱚᱪᱚᱜ ᱠᱟᱱᱟᱞᱮ, ᱢᱮᱱᱠᱷᱟᱱ ᱵᱟᱞᱮ ᱜᱚᱡ ᱚᱪᱚᱜ ᱠᱟᱱᱟ᱾ ᱟᱞᱮ ᱫᱚ ᱡᱟᱣᱜᱮ ᱡᱤᱥᱩᱣᱟᱜ ᱜᱩᱡᱩᱜ ᱟᱞᱮᱭᱮ ᱦᱚᱲᱢᱚ ᱨᱮᱞᱮ ᱟᱥᱮᱱ ᱵᱟᱲᱟᱭᱮᱫᱟ, ᱡᱮᱢᱚᱱ ᱡᱤᱥᱩᱣᱟᱜ ᱡᱤᱭᱚᱱ ᱦᱚᱸ ᱟᱞᱮᱭᱟᱜ ᱦᱚᱲᱢᱚ ᱨᱮ ᱥᱚᱫᱚᱨᱚᱜ᱾ ᱦᱮᱸ, ᱮᱱᱛᱮᱫ, ᱱᱚᱣᱟ ᱡᱤᱣᱮᱫ ᱛᱟᱦᱮᱱ ᱨᱮ ᱟᱞᱮ ᱫᱚ ᱢᱤᱫ ᱨᱚᱜᱚᱲ ᱡᱤᱥᱩ ᱠᱷᱟᱹᱛᱤᱨ ᱛᱮ ᱜᱚᱡ ᱚᱪᱚᱜ ᱢᱩᱦᱤᱢ ᱨᱮ ᱢᱮᱱᱟᱜ ᱞᱮᱭᱟ, ᱡᱮᱢᱚᱱ ᱡᱤᱥᱩᱣᱟᱜ ᱡᱤᱭᱚᱱ ᱟᱞᱮᱭᱟᱜ ᱜᱩᱡᱩᱜ ᱧᱮᱞ ᱨᱮᱦᱚᱸ ᱥᱚᱫᱚᱨᱚᱜ᱾ ᱚᱱᱮ ᱚᱱᱠᱟ ᱢᱚᱨᱚᱱ ᱫᱚ ᱟᱞᱮ ᱨᱮ ᱟᱨ ᱡᱤᱭᱚᱱ ᱫᱚ ᱟᱯᱮ ᱨᱮᱭᱮ ᱠᱟᱹᱢᱤ ᱠᱟᱱᱟ᱾ ᱟᱫᱚ ᱯᱟᱹᱛᱭᱟᱹᱣ ᱨᱮᱭᱟᱜ ᱮᱱᱟᱨᱡᱤᱣ ᱢᱮᱱᱟᱜ ᱛᱟᱞᱮᱛᱮ ᱚᱞ ᱟᱠᱟᱱ ᱞᱮᱠᱟ, ᱤᱧᱤᱧ ᱯᱟᱹᱛᱭᱟᱹᱣ ᱟᱠᱟᱱᱟ ᱟᱨ ᱚᱱᱟ ᱤᱭᱟᱹᱛᱮ ᱤᱧ ᱫᱚᱧ ᱨᱚᱲ ᱠᱮᱫᱟ᱾ ᱟᱞᱮ ᱦᱚᱸᱞᱮ ᱯᱟᱹᱛᱭᱟᱹᱣ ᱟᱠᱟᱱᱟ, ᱚᱱᱟ ᱛᱮᱞᱮ ᱨᱚᱲ ᱠᱮᱫᱟ᱾ ᱮᱱᱛᱮ ᱵᱟᱰᱟᱭ ᱜᱮᱭᱟᱞᱮ ᱩᱱᱤ ᱚᱠᱚᱭ ᱯᱨᱚᱵᱷᱩ ᱡᱤᱥᱩᱭᱮ ᱡᱤᱣᱮᱫ ᱨᱩᱣᱟᱹᱲ ᱟᱠᱟᱫᱮ, ᱩᱱᱤᱜᱮ ᱡᱤᱥᱩ ᱛᱩᱞᱩᱡ ᱟᱞᱮ ᱦᱚᱸᱭ ᱡᱤᱣᱮᱫ ᱨᱩᱣᱟᱹᱲ ᱞᱮᱭᱟ ᱟᱨ ᱟᱡ ᱴᱷᱮᱱ ᱟᱯᱮ ᱥᱟᱶ ᱨᱮᱭᱮ ᱫᱚᱦᱚ ᱞᱮᱭᱟ᱾ ᱟᱫᱚ ᱯᱮ ᱧᱮᱞ ᱮᱫᱟ ᱥᱟᱱᱟᱢ ᱫᱚ ᱟᱯᱮ ᱞᱟᱹᱜᱤᱫ ᱠᱟᱱ ᱜᱮᱭᱟ, ᱡᱮᱢᱚᱱ ᱱᱚᱣᱟ ᱞᱮᱠᱟᱛᱮ ᱦᱚᱲ ᱠᱚ ᱛᱟᱞᱟᱨᱮ ᱥᱟᱹᱦᱟᱹᱭ ᱛᱤᱱᱟᱹᱜ ᱰᱷᱮᱨ ᱥᱟᱨᱮᱲᱚᱜᱼᱟ, ᱩᱱᱟᱹᱜ ᱰᱷᱮᱨ ᱜᱮ ᱤᱥᱥᱚᱨᱟᱜ ᱢᱚᱦᱤᱢᱟ ᱞᱟᱹᱜᱤᱫ ᱜᱩᱱ ᱢᱟᱱᱟᱣ ᱦᱚᱸ ᱥᱟᱨᱮᱲᱚᱜᱼᱟ᱾ ᱫᱚᱥᱟᱨ ᱯᱟᱴ ᱫᱚ ᱥᱮᱨᱮᱧ ᱯᱩᱛᱷᱤ ᱨᱮᱭᱟᱜ 126 ᱨᱮᱭᱟᱜ 1 ᱠᱷᱚᱱ 6 ᱫᱷᱟᱹᱨᱤᱡ᱾ ᱛᱤᱱᱨᱮ ᱯᱨᱚᱵᱷᱩ ᱫᱚ ᱥᱤᱭᱳᱱ ᱨᱮᱱ ᱠᱟᱹᱭᱫᱤ ᱠᱚ ᱚᱲᱟᱜ ᱮ ᱨᱩᱣᱟᱹᱲ ᱟᱹᱜᱩ ᱠᱮᱫ ᱠᱚᱣᱟ, ᱚᱱᱟ ᱫᱚ ᱠᱩᱠᱢᱩ ᱵᱚᱱ ᱧᱮᱞ ᱠᱮᱫ ᱞᱮᱠᱟ ᱜᱮ ᱟᱹᱭᱠᱟᱹᱣ ᱮᱱᱟ᱾ ᱩᱱᱨᱮ ᱟᱵᱚᱣᱟᱜ ᱢᱚᱪᱟ ᱫᱚ ᱞᱟᱸᱫᱟ ᱛᱮ ᱟᱨ ᱟᱵᱚᱣᱟᱜ ᱞᱩᱴᱤ ᱫᱚ ᱥᱮᱨᱮᱧ ᱛᱮ ᱯᱮᱨᱮᱡ ᱟᱠᱟᱱ ᱛᱟᱵᱚᱱ ᱛᱟᱦᱮᱱᱟ᱾ ᱯᱚᱨᱡᱟ ᱠᱚᱫᱚ ᱟᱠᱚ ᱛᱮᱜᱮ ᱠᱚ ᱢᱮᱱ ᱠᱮᱫᱟ, "ᱱᱩᱝᱠᱩ ᱞᱟᱹᱜᱤᱫ ᱯᱨᱚᱵᱷᱩ ᱫᱚ ᱦᱮᱲᱟᱱ ᱦᱟᱦᱟᱲᱟᱣᱟᱜ ᱮ ᱠᱟᱹᱢᱤ ᱟᱠᱟᱫᱟ᱾" ᱥᱟᱹᱨᱤᱜᱮ ᱯᱨᱚᱵᱷᱩ ᱫᱚ ᱟᱵᱚ ᱞᱟᱹᱜᱤᱫ ᱦᱟᱦᱟᱲᱟᱣᱟᱜ ᱠᱚᱭ ᱠᱟᱹᱢᱤᱭᱮᱫᱟ ᱟᱨ ᱟᱵᱚ ᱫᱚ ᱦᱮᱲᱟᱱ ᱵᱚᱱ ᱨᱟᱹᱥᱠᱟᱹᱭᱮᱱᱟ᱾ ᱮ ᱯᱨᱚᱵᱷᱩ, ᱥᱟᱱᱟᱢ ᱟᱞᱮᱨᱮᱱ ᱠᱟᱹᱭᱫᱤ ᱠᱚ ᱚᱲᱟᱜ ᱛᱮ ᱟᱨᱦᱚᱸ ᱨᱩᱣᱟᱹᱲ ᱟᱹᱜᱩ ᱠᱚᱢ᱾ ᱚᱱᱮ ᱪᱮᱫ ᱞᱮᱠᱟ ᱦᱟᱦᱟᱝᱠᱟᱨ ᱨᱮ ᱡᱷᱟᱨᱱᱟ ᱟᱹᱛᱩ ᱫᱚᱦᱨᱟᱜ ᱠᱟᱱ᱾ ᱩᱱᱠᱩ ᱚᱠᱚᱭ ᱠᱚ ᱨᱟᱨᱟᱜ ᱛᱩᱞᱩᱡ ᱮᱨᱚᱜ ᱠᱚ ᱥᱮᱱ ᱞᱮᱱᱟ, ᱱᱤᱛᱚᱜ ᱩᱱᱠᱩ ᱫᱚ ᱥᱮᱨᱮᱧ ᱟᱛᱮ ᱠᱚ ᱮᱨᱮᱜ ᱠᱟᱱᱟ᱾ ᱚᱠᱚᱭ ᱠᱚ ᱮᱨᱚᱜᱚᱜ ᱤᱛᱟᱹ ᱦᱮᱨᱢᱮᱫ ᱠᱟᱛᱮ ᱨᱟᱜ ᱨᱟᱜ ᱛᱮᱠᱚ ᱥᱮᱱ ᱞᱮᱱ ᱛᱟᱦᱮᱸ ᱠᱟᱱᱟ, ᱩᱱᱠᱩ ᱫᱚ ᱟᱠᱚᱣᱟᱜ ᱵᱤᱸᱫᱟᱹ ᱠᱚ ᱫᱤᱯᱤᱞ ᱠᱟᱛᱮ ᱥᱮᱨᱮᱧ ᱨᱮᱞᱟᱣᱟᱛᱮ ᱠᱚ ᱨᱩᱣᱟᱹᱲ ᱦᱤᱡᱩᱜ ᱠᱟᱱᱟ᱾ ᱢᱟᱹᱛᱤᱭᱟᱜ ᱵᱷᱟᱹᱜᱤ ᱥᱚᱢᱵᱟᱫ ᱠᱷᱚᱱᱟᱜ 20 ᱨᱮᱭᱟᱜ 20 ᱠᱷᱚᱱ 28 ᱫᱷᱟᱹᱵᱤᱡ᱾ ᱩᱱᱨᱮ ᱡᱮᱵᱮᱫᱤ ᱦᱚᱯᱚᱱ ᱛᱮᱫ ᱛᱟᱹᱠᱤᱱ ᱨᱮᱱ ᱮᱸᱜᱟᱛ ᱫᱚ ᱦᱚᱯᱚᱱ ᱛᱮᱫ ᱛᱟᱹᱠᱤᱱ ᱥᱟᱶᱛᱮ ᱡᱤᱥᱩ ᱴᱷᱮᱱᱮ ᱦᱮᱡ ᱮᱱᱟ ᱟᱨ ᱤᱠᱷᱲᱩᱢ ᱠᱟᱛᱮ ᱩᱱᱤ ᱴᱷᱮᱱᱮ ᱟᱨᱚᱡᱮᱱᱟ᱾ ᱡᱤᱥᱩ ᱫᱚ ᱩᱱᱤᱭᱮ ᱢᱮᱛᱟᱫᱮᱭᱟ, "ᱟᱢ ᱫᱚ ᱪᱮᱫ ᱮᱢ ᱧᱟᱢ ᱠᱟᱱᱟ?" ᱩᱱᱤ ᱫᱚᱭ ᱢᱮᱱ ᱠᱮᱫᱟ, "ᱢᱟ ᱢᱮᱱ ᱢᱮ, ᱡᱮᱢᱚᱱ ᱩᱱᱠᱤᱱ ᱦᱚᱯᱚᱱ ᱠᱤᱱ ᱛᱤᱧ ᱫᱚ ᱟᱢᱟᱜ ᱨᱟᱡᱽ ᱨᱮ ᱢᱤᱫ ᱫᱚ ᱟᱢᱟᱜ ᱮᱛᱚᱢ ᱥᱮᱡ ᱟᱨ ᱢᱤᱫ ᱫᱚ ᱟᱢᱟᱜ ᱠᱚᱧᱮ ᱥᱮᱡ ᱨᱮᱠᱤᱱ ᱫᱩᱲᱩᱵ᱾" ᱡᱤᱥᱩᱭᱮ ᱨᱚᱲ ᱨᱩᱣᱟᱹᱲ ᱠᱮᱫᱟ, "ᱟᱯᱮ ᱫᱚ ᱪᱮᱫ ᱯᱮ ᱠᱷᱚᱡᱽ ᱠᱟᱱᱟ?" ᱢᱮᱱᱛᱮ ᱵᱟᱯᱮ ᱵᱟᱰᱟᱭᱟ? ᱪᱮᱫ ᱤᱧᱤᱧ ᱧᱩᱭ ᱞᱟᱹᱜᱤᱫᱚᱜ ᱠᱟᱱ ᱵᱟᱹᱴᱤ ᱨᱮᱭᱟᱜ ᱵᱮᱱ ᱧᱩ ᱫᱟᱲᱮᱭᱟᱜᱼᱟ?" ᱩᱱᱠᱤᱱ ᱠᱤᱱ ᱨᱚᱲ ᱨᱩᱣᱟᱹᱲ ᱠᱮᱫᱟ, "ᱧᱩ ᱫᱟᱲᱮᱭᱟᱜ ᱜᱮᱭᱟᱞᱤᱧ᱾" ᱩᱱᱤᱭᱮ ᱢᱮᱛᱟᱜ ᱠᱤᱱᱟᱹ, "ᱤᱧᱟᱜ ᱵᱟᱹᱴᱤ ᱨᱮᱭᱟᱜ ᱢᱟᱵᱮᱱ ᱧᱩᱭ ᱜᱮ, ᱢᱮᱱᱠᱷᱟᱱ ᱤᱧᱟᱜ ᱮᱛᱚᱢ ᱥᱮᱡ ᱨᱮ ᱥᱮ ᱠᱚᱧᱮ ᱥᱮᱡ ᱨᱮ ᱫᱩᱲᱩᱵ ᱚᱪᱚ ᱵᱮᱱ ᱨᱮᱭᱟᱜ ᱟᱹᱭᱫᱟᱹᱨᱤ ᱫᱚ ᱤᱧᱟᱜ ᱫᱚ ᱵᱟᱝ ᱠᱟᱱᱟ᱾ ᱚᱱᱟ ᱠᱚ ᱫᱩᱲᱩᱵ ᱟᱜ ᱫᱚ ᱮᱱᱛᱮ ᱩᱱᱠᱩᱣᱟᱜ ᱠᱟᱱᱟ, ᱚᱱᱮ ᱚᱠᱚᱭ ᱠᱚ ᱞᱟᱹᱜᱤᱫ ᱟᱹᱯᱩᱧᱮ ᱛᱮᱭᱟᱨ ᱟᱠᱟᱫ᱾" ᱮᱴᱟᱜ 10 ᱠᱚᱫᱚ ᱱᱚᱣᱟ ᱟᱸᱡᱚᱢ ᱠᱟᱛᱮ ᱩᱱᱠᱤᱱ ᱵᱟᱨ ᱵᱚᱭᱦᱟ ᱵᱤᱨᱩᱫᱷ ᱛᱮᱠᱚ ᱮᱫᱽᱨᱮᱭᱮᱱᱟ᱾ ᱢᱮᱱᱠᱷᱟᱱ ᱡᱤᱥᱩ ᱫᱚ ᱩᱱᱠᱩ ᱟᱡ ᱴᱷᱮᱱ ᱦᱚᱦᱚ ᱥᱩᱨ ᱠᱟᱛᱮᱭ ᱢᱮᱱ ᱠᱮᱫᱟ, "ᱟᱯᱮ ᱫᱚᱯᱮ ᱵᱟᱰᱟᱭ ᱜᱮᱭᱟ, ᱯᱚᱨᱡᱟᱹᱛ ᱠᱚᱨᱮᱱ ᱯᱚᱨᱡᱟ ᱠᱚᱫᱚ ᱩᱱᱠᱩ ᱨᱮᱠᱚ ᱢᱟᱹᱞᱤᱠᱚᱜ ᱠᱟᱱᱟ ᱟᱨ ᱩᱱᱠᱩ ᱨᱮᱱ ᱟᱹᱭᱩᱨ ᱠᱚᱫᱚ ᱩᱱᱠᱩ ᱪᱮᱛᱟᱱ ᱨᱮ ᱟᱹᱭᱫᱟᱹᱨᱤ ᱠᱚ ᱪᱟᱞᱟᱣᱮᱫᱟ᱾ ᱟᱯᱮ ᱠᱚ ᱛᱟᱞᱟᱨᱮ ᱱᱚᱝᱠᱟ ᱫᱚ ᱟᱞᱚ ᱦᱩᱭᱩᱜ ᱢᱟ᱾ ᱵᱤᱪᱠᱚᱢ ᱟᱯᱮ ᱠᱚ ᱛᱟᱞᱟᱨᱮ ᱡᱟᱦᱟᱸᱭ ᱢᱟᱨᱟᱝᱚᱜ ᱮ ᱢᱮᱱ ᱡᱚᱝ ᱠᱟᱱ, ᱩᱱᱤ ᱫᱚ ᱟᱯᱮᱨᱮᱱ ᱜᱩᱯᱤᱭᱮ ᱦᱩᱭᱩᱜ ᱢᱟ᱾ ᱟᱨ ᱡᱟᱦᱟᱸᱭ ᱟᱯᱮ ᱠᱚ ᱛᱟᱞᱟᱨᱮ ᱯᱟᱹᱦᱤᱞᱚᱜ ᱮ ᱢᱮᱱ ᱡᱚᱝ ᱠᱟᱱ, ᱩᱱᱤ ᱫᱚ ᱟᱯᱮᱨᱮᱱ ᱜᱚᱞᱟᱢᱮ ᱦᱩᱭᱩᱜ ᱢᱟ᱾ ᱢᱟᱱᱣᱟ ᱦᱚᱯᱚᱱ ᱞᱮᱠᱟ ᱚᱱᱮ ᱚᱠᱚᱭ ᱫᱚ ᱥᱮᱣᱟ ᱚᱪᱚᱜ ᱞᱟᱹᱜᱤᱫ ᱫᱚ ᱵᱟᱝ, ᱵᱤᱪᱠᱚᱢ ᱥᱤᱠᱷᱟᱹᱣ ᱞᱟᱹᱜᱤᱫ ᱟᱨ ᱟᱹᱰᱤ ᱩᱛᱟᱹᱨ ᱦᱚᱲ ᱪᱷᱟᱰᱟᱣ ᱠᱚ ᱞᱟᱹᱜᱤᱫ ᱟᱭᱟᱜ ᱡᱤᱣᱤ ᱮᱢᱚᱜ ᱮ ᱦᱮᱡ ᱟᱠᱟᱱ᱾" ᱤᱥᱥᱚᱨᱟᱜ ᱫᱩᱞᱟᱹᱲ ᱨᱮ ᱨᱟᱹᱥᱠᱟᱹ ᱛᱮ ᱛᱟᱦᱮᱱ ᱯᱮ᱾ ᱵᱟᱵᱟ ᱟᱨ ᱦᱚᱯᱚᱱ ᱟᱨ ᱥᱚᱱᱚᱛ ᱟᱛᱢᱟ ᱧᱩᱛᱩᱢ ᱛᱮ, ᱟᱢᱮᱱ᱾